ᱮ ᱜᱚ, ᱪᱮᱫᱟᱜ ᱟᱢ ᱫᱚ ᱱᱚᱝᱠᱟ ᱫᱚᱢ ᱜᱷᱮᱨᱟᱣ ᱵᱟᱲᱟᱧ ᱠᱟᱱᱟ ᱢᱟᱥᱮ? ᱤᱧ ᱢᱟ? ᱦᱳᱭ᱾ ᱤᱧ ᱫᱚ ᱨᱟᱹᱥᱠᱟᱹ ᱛᱤᱧ ᱮᱱᱮᱡ ᱮᱫᱟ᱾ ᱨᱟᱹᱥᱠᱟᱹ ᱛᱮ ᱮᱱᱮᱡ ᱮᱫᱟ? ᱟᱢ ᱢᱟ ᱛᱟᱲᱟᱢᱤᱧ ᱞᱟᱹᱭᱟᱫ ᱢᱮᱭᱟ, ᱤᱧ ᱛᱟᱭᱚᱢ ᱛᱟᱭᱚᱢ ᱛᱮᱢ ᱦᱤᱡᱩᱜᱼᱟ᱾ ᱦᱮᱸ? ᱟᱢ ᱫᱚ ᱪᱮᱫ ᱠᱷᱟᱹᱛᱤᱨᱮᱢ ᱜᱷᱮᱨᱟᱣ ᱵᱟᱲᱟᱧ ᱠᱟᱱᱟ ᱱᱚᱝᱠᱟ ᱫᱚ? ᱤᱧ ᱜᱮ ᱵᱟᱢ ᱥᱮᱱ ᱦᱚᱪᱚᱧ ᱠᱟᱱᱟ᱾ ᱦᱮᱸ? ᱚᱠᱟ ᱛᱮᱞᱟᱝ ᱪᱟᱞᱟᱜ ᱠᱟᱱᱛᱮ? ᱫᱤᱯᱤᱞ ᱢᱮᱥᱮ᱾ ᱢᱟᱱᱮ ᱜᱚᱡ ᱠᱤᱫᱤᱧᱟᱭ, ᱜᱚᱡ ᱠᱤᱫᱤᱧᱟᱭ, ᱜᱚᱡ ᱠᱤᱫᱤᱧᱟᱭ᱾ ᱫᱤᱯᱤᱞ ᱦᱚᱸ ᱵᱟᱢ ᱫᱟᱲᱮᱭᱟᱜ ᱠᱟᱱᱟ᱾ ᱚᱠᱟ ᱛᱮᱞᱟᱝ ᱥᱮᱱᱚᱜ ᱠᱟᱱᱟ ᱵᱟᱢ ᱵᱟᱲᱟᱭᱟ᱾ ᱦᱮᱸ? ᱪᱮᱫ ᱞᱮᱠᱟᱧ ᱵᱩᱡᱷᱟᱹᱣ ᱟᱢᱟ? ᱚᱲᱟᱜ ᱨᱮ ᱵᱟᱨ ᱵᱟᱨ, ᱵᱟᱨᱚᱢᱵᱟᱨ, ᱟᱨᱦᱚᱸ ᱵᱟᱨ, 13 ᱵᱟᱨ, ᱛᱤᱱᱟᱹᱜ ᱫᱷᱟᱣᱤᱧ ᱞᱟᱹᱭᱟᱫ ᱢᱮᱭᱟ ᱡᱮ ᱟᱞᱟᱝ ᱫᱚ ᱢᱟᱢᱚ ᱚᱲᱟᱜ ᱞᱟᱝ ᱥᱮᱱᱚᱜ ᱠᱟᱱᱟ, ᱪᱤᱠᱟᱹᱛᱮ ᱵᱟᱢ ᱩᱭᱦᱟᱹᱨ ᱠᱟᱜᱼᱟ? ᱢᱟᱢᱚ ᱚᱲᱟᱜ ᱵᱟ? ᱦᱳᱭ᱾ ᱟᱫᱚ ᱟᱯᱮ ᱢᱟᱢᱚ ᱚᱲᱟᱜ ᱥᱮ ᱟᱞᱮ ᱢᱟᱢᱚ ᱚᱲᱟᱜ? ᱦᱟᱯᱮ, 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 ᱛᱷᱤᱨ, ᱛᱷᱤᱨ ᱞᱮᱢ, ᱛᱷᱤᱨ ᱞᱮᱢ᱾ ᱟᱯᱮ ᱢᱟᱢᱚ ᱚᱲᱟᱜ ᱥᱮ ᱟᱞᱮ ᱢᱟᱢᱚ ᱚᱲᱟᱜ ᱪᱤᱠᱟᱹᱛᱤᱧ ᱵᱩᱡᱷᱟᱹᱣ ᱦᱚᱪᱚ ᱢᱮᱭᱟ ᱢᱟᱥᱮ? ᱟᱞᱮ ᱢᱟᱢᱚ ᱚᱲᱟᱜ ᱵᱩᱡᱷᱟᱹᱣ, ᱟᱞᱮ ᱢᱟᱢᱚ ᱚᱲᱟᱜ, ᱟᱞᱮ ᱢᱟᱢᱚ ᱚᱲᱟᱜ᱾ ᱦᱳᱭ, ᱩᱭᱦᱟᱹᱨ ᱠᱟᱜ ᱢᱮ, ᱟᱞᱮ ᱢᱟᱢᱚ ᱚᱲᱟᱜ᱾ ᱦᱩᱭᱱᱟ? ᱫᱮᱞᱟ, ᱫᱮᱞᱟ ᱞᱟᱝ, ᱫᱮᱞᱟ ᱞᱟᱝ᱾ No, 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 no. ᱮ, ᱛᱟᱭᱚᱢᱚᱜ ᱢᱮ᱾ ᱠᱷᱟᱹᱞᱤ ᱪᱤᱠᱟᱹ ᱪᱟᱵᱟ᱾ ᱮ ᱵᱟ, ᱮ ᱵᱟ, ᱮ ᱵᱟ᱾ ᱦᱮᱸ? ᱟᱨᱦᱚᱸ ᱛᱤᱱᱟᱹᱜ ᱥᱟᱺᱜᱤᱧ? ᱛᱤᱱᱟᱹᱜ ᱥᱟᱺᱜᱤᱧ? ᱥᱮᱴᱮᱨ ᱦᱤᱡᱩᱜ ᱠᱟᱱᱟ ᱞᱟᱝ, ᱟᱨ ᱠᱟᱹᱴᱤᱡ ᱛᱟᱲᱟᱢ ᱦᱩᱭᱩᱜᱼᱟ, ᱵᱩᱡᱷᱟᱹᱣ? ᱟᱨ ᱤᱱᱟᱹ 1 ᱜᱷᱚᱱᱴᱟ ᱜᱟᱱ ᱛᱟᱲᱟᱢ ᱦᱩᱭᱩᱜᱼᱟ᱾ ᱟᱨᱦᱚᱸ 1 ᱜᱷᱚᱱᱴᱟ? ᱦᱳᱭ᱾ ᱚᱠᱟ ᱛᱮᱞᱟᱝ ᱥᱮᱱᱚᱜ ᱠᱟᱱᱛᱮ? ᱚᱠᱟ ᱛᱮᱞᱟᱝ ᱥᱮᱱᱚᱜ ᱠᱟᱱᱟ ᱟᱢ ᱫᱚ ᱵᱟᱢ ᱵᱟᱲᱟᱭᱟ? ᱦᱚᱨ ᱨᱮ ᱯᱟᱨᱮᱧ ᱞᱟᱹᱭᱟᱫ ᱢᱮ ᱫᱚ᱾ ᱪᱮᱫ ᱮᱢ ᱞᱟᱹᱭ ᱠᱮᱫᱟ? ᱢᱟᱢᱚ ᱚᱲᱟᱜ᱾ ᱚᱦᱚ, ᱢᱟᱢᱚ ᱚᱲᱟᱜ ᱵᱟ᱾ ᱟᱯᱮ ᱢᱟᱢᱚ ᱚᱲᱟᱜ ᱥᱮ ᱟᱞᱮ ᱢᱟᱢᱚ ᱚᱲᱟᱜ? ᱟᱭᱳ ᱜᱮ, ᱟᱭᱳ ᱜᱮ, ᱤᱧ ᱫᱚ ᱪᱮᱫ ᱞᱮᱠᱟᱧ ᱵᱩᱡᱷᱟᱹᱣ ᱦᱚᱪᱚᱭᱟ? ᱟᱞᱮ ᱢᱟᱢᱚ ᱚᱲᱟᱜ ᱞᱟᱝ ᱥᱮᱱᱚᱜ ᱠᱟᱱᱟ ᱰᱟᱝᱨᱤ ᱜᱩᱯᱤ᱾ ᱚᱦᱚ, ᱟᱯᱮ ᱢᱟᱢᱚ ᱚᱲᱟᱜ ᱵᱟ? ᱢᱟᱢᱚ ᱛᱟᱠᱚ ᱠᱟᱰᱟ ᱠᱚ ᱰᱟᱝᱨᱤ ᱠᱚ ᱟᱹᱰᱤ ᱜᱟᱱ ᱠᱚ ᱫᱚᱦᱚ ᱠᱟᱜ ᱠᱚᱣᱟ᱾ ᱱᱤᱭᱟᱹ ᱛᱟᱭᱚᱢ ᱟᱞᱚᱢ ᱠᱩᱞᱤᱭᱤᱧᱟ ᱡᱮ ᱚᱠᱟ ᱛᱮᱞᱟᱝ ᱥᱮᱱᱚᱜ ᱠᱟᱱᱟ᱾ ᱩᱭᱦᱟᱹᱨ ᱠᱮᱜᱼᱟᱢ? ᱚᱠᱟ ᱛᱮ ᱢᱟᱥᱮ? ᱢᱟᱢᱚ ᱚᱲᱟᱜ ᱞᱟᱝ ᱥᱮᱱᱚᱜ ᱢᱟᱢᱚ ᱚᱲᱟᱜ᱾ ᱦᱩᱭᱱᱟ᱾ ᱚᱠᱚᱭ ᱢᱟᱢᱚ ᱚᱲᱟᱜ? ᱟᱯᱮ ᱢᱟᱢᱚ ᱚᱲᱟᱜ᱾ ᱦᱳᱭ, ᱟᱞᱮ ᱢᱟᱢᱚ᱾ ᱦᱩᱭᱱᱟ? ᱵᱟᱥ, ᱱᱤᱛ ᱫᱚᱢ ᱴᱷᱤᱠᱟᱹ ᱠᱮᱜᱼᱟ᱾ ᱦᱟᱯᱮ, ᱛᱤᱸᱜᱩ ᱨᱮ ᱠᱩᱥᱤᱧ ᱵᱩᱡᱷᱟᱹᱣ᱾ ᱱᱤᱛ ᱫᱚᱢ ᱴᱷᱤᱠᱟᱹ ᱩᱛᱟᱹᱨ ᱠᱮᱜᱼᱟ ᱥᱮ? ᱱᱤᱛ ᱫᱚ ᱦᱟᱸᱜ ᱟᱫᱚ ᱵᱟᱢ ᱠᱩᱞᱤᱧᱟ᱾ ᱴᱮᱱᱥᱚᱱ ᱢᱤᱫᱴᱟᱝ ᱪᱟᱵᱟᱭᱮᱱ ᱛᱤᱧᱟ᱾ ᱫᱮᱞᱟ, ᱫᱮᱞᱟ᱾ ᱢᱟᱱᱮ ᱚᱠᱟ ᱛᱮᱞᱟᱝ ᱥᱮᱱᱚᱜ ᱠᱟᱱᱟ ᱟᱨᱦᱚᱸᱢ ᱦᱤᱲᱤᱧ ᱠᱮᱜᱼᱟ? ᱟᱭᱳ ᱜᱚ, ᱪᱮᱫ ᱤᱧ ᱪᱤᱠᱟᱹᱭᱟ ᱤᱧ ᱫᱚ? ᱪᱮᱫᱟᱜ ᱱᱚᱝᱠᱟᱱ ᱠᱩᱲᱤ ᱥᱟᱞᱟᱜ ᱫᱚᱠᱚ ᱵᱟᱯᱞᱟ ᱠᱤᱫᱤᱧᱟ ᱢᱟᱥᱮ? ᱤᱧ ᱫᱚ ᱵᱟᱹᱧ ᱢᱚᱨᱚᱱ ᱞᱮᱱᱟ᱾ ᱚᱠᱚᱭ ᱫᱟᱞᱮᱫ ᱢᱮ ᱛᱮ ᱟᱢ ᱫᱚ? ᱵᱟᱹᱧ ᱜᱚᱡ ᱞᱮᱱᱟ, ᱦᱮᱸ? ᱚᱠᱚᱭ ᱫᱟᱞᱮᱫ ᱢᱮᱭᱟ? ᱚᱠᱚᱭ ᱫᱟᱞᱤᱧ ᱠᱟᱱᱟ? ᱤᱧ ᱤᱧ ᱛᱤᱧ ᱫᱟᱞᱚᱜ ᱠᱟᱱᱟ᱾ ᱟᱢ ᱫᱚ, ᱟᱢ ᱞᱟᱹᱭ, ᱟᱢ ᱫᱚ ᱡᱟᱱᱟᱢ ᱛᱚᱨᱟ ᱠᱷᱚᱡ ᱜᱮ ᱱᱚᱝᱠᱟ? ᱥᱮ ᱟᱢ ᱫᱚ ᱦᱟᱨᱟ ᱵᱩᱨᱩ ᱠᱟᱛᱮ ᱮᱢ ᱱᱚᱝᱠᱟ, ᱟᱢ ᱱᱚᱝᱠᱟ ᱢᱮᱱᱴᱟᱞ ᱫᱚᱢ ᱥᱟᱡᱟᱣ ᱠᱟᱱᱟ? ᱞᱟᱹᱭ ᱢᱮᱥᱮ᱾ ᱦᱮᱸ? ᱤᱧ ᱫᱚᱧ ᱵᱮᱥ ᱜᱮᱭᱟ, ᱪᱮᱫᱟᱜ ᱚᱱᱠᱟᱢ ᱨᱟᱹᱜᱤᱧ ᱠᱟᱱᱟ? ᱮ ᱵᱟᱵᱟ, ᱢᱮᱱᱴᱟᱞ ᱞᱟᱹᱭ ᱛᱮᱫᱚᱭ ᱨᱟᱜᱮᱜᱼᱟ, ᱢᱟᱱᱮ ᱚᱱᱟ ᱫᱚᱭ ᱴᱷᱤᱠᱟᱹ ᱫᱟᱲᱮᱭᱟᱜ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱟᱵᱚ ᱠᱷᱟᱹᱡᱟᱹᱲᱤ ᱠᱚ ᱪᱟᱵᱟᱭᱮᱱ ᱛᱮ ᱟᱛᱟ ᱟᱹᱜᱩᱭ ᱢᱮᱥᱮ᱾ ᱟᱛᱟ ᱟᱹᱜᱩ, ᱱᱤᱛ, ᱦᱳᱭ, ᱱᱚᱰᱮ ᱪᱟᱣᱞᱮ ᱵᱟᱢ ᱟᱹᱜᱩ ᱛᱚᱨᱟ ᱞᱮ? ᱱᱚᱜᱼᱚᱭ ᱱᱚᱰᱮ, ᱱᱚᱰᱮ ᱜᱮ ᱟᱛᱟ ᱦᱩᱱᱟᱹᱝ, ᱱᱚᱰᱮ ᱜᱮ, ᱱᱚᱰᱮ ᱜᱮ᱾ ᱦᱮᱸ? ᱛᱤᱱᱟᱹᱜ ᱢᱟᱨᱟᱝ ᱛᱮᱢ ᱟᱹᱜᱩ ᱠᱟᱜ ᱫᱚ? ᱱᱚᱰᱮ ᱜᱤᱧ ᱟᱛᱟ ᱠᱮᱢᱟ ᱡᱟᱦᱟᱸ ᱞᱮᱠᱟ ᱨᱮᱜᱮ᱾ ᱞᱟᱹᱭᱮᱜᱼᱟᱭ, ᱠᱩᱞᱤ ᱠᱤᱫᱤᱧᱟᱭ, ᱚᱠᱟ ᱛᱮᱞᱟᱝ ᱥᱮᱱᱚᱜ ᱠᱟᱱᱟ? ᱟᱢ ᱫᱚ ᱪᱮᱫ ᱥᱟᱹᱨᱤ ᱜᱮ ᱵᱟᱢ ᱵᱟᱲᱟᱭᱟ? ᱦᱮᱸ? ᱢᱤᱫ ᱫᱷᱟᱣ ᱵᱟᱝᱟ, ᱵᱟᱨ ᱫᱷᱟᱣ ᱵᱟᱝᱟ, ᱵᱟᱨ ᱵᱟᱨ, ᱯᱟᱨᱚᱢ ᱵᱟᱨ, 13 ᱵᱟᱨ, ᱛᱤᱱᱟᱹᱜ ᱫᱷᱟᱣ ᱤᱧ ᱞᱟᱹᱭᱟᱫ ᱢᱮᱭᱟ ᱡᱮ ᱟᱞᱟᱝ ᱫᱚ ᱢᱟᱢᱚ ᱚᱲᱟᱜ ᱞᱟᱝ ᱥᱮᱱᱚᱜ ᱠᱟᱱᱟ, ᱚᱱᱟ ᱦᱚᱸ ᱵᱟᱢ ᱵᱟᱲᱟᱭᱟ? ᱦᱳᱭ, ᱦᱳᱭ, ᱢᱟᱢᱚ ᱚᱲᱟᱜ ᱞᱟᱝ ᱥᱮᱱᱚᱜ ᱠᱟᱱᱟ ᱥᱮ? ᱚᱠᱚᱭ ᱢᱟᱢᱚ ᱚᱲᱟᱜ? ᱟᱭᱳ ᱨᱮ, ᱵᱟᱹᱧ ᱨᱟᱜ ᱫᱟᱲᱮᱭᱟᱜ ᱠᱟᱱᱟ᱾ ᱪᱮᱫᱟᱜ ᱮᱢ ᱨᱟᱜᱮᱫ ᱛᱟᱢ? ᱵᱟᱹᱧ ᱨᱟᱜ ᱫᱟᱲᱮᱭᱟᱜ ᱠᱟᱱᱟ᱾ ᱪᱮᱫᱟᱜ ᱮᱢ ᱨᱟᱜᱮᱜᱼᱟ ᱞᱟᱹᱭ ᱢᱮ? ᱪᱮᱫᱟᱜ ᱤᱧ ᱨᱟᱜ? ᱚᱠᱚᱭ ᱢᱟᱢᱚ ᱚᱲᱟᱜ ᱵᱟᱢ ᱵᱟᱲᱟᱭᱟ? ᱪᱮᱫ ᱤᱧ ᱢᱮᱛᱟᱭᱟ? ᱚᱠᱚᱭ ᱢᱟᱢᱚ ᱚᱲᱟᱜ ᱚᱱᱟ ᱦᱚᱸ ᱵᱟᱭ ᱴᱷᱤᱠ ᱟᱠᱟᱫᱼᱟ᱾ ᱵᱟᱝ, ᱱᱩᱭ ᱥᱟᱞᱟᱜ ᱛᱟᱯᱟᱢ ᱠᱟᱛᱮ ᱫᱚ ᱪᱮᱫ ᱠᱟᱹᱢᱤ ᱨᱮᱦᱚᱸ ᱵᱟᱝ ᱞᱟᱜᱟᱜᱼᱟ᱾ ᱡᱟᱦᱟᱸᱭ ᱵᱟᱯᱞᱟ ᱠᱟᱹᱫᱤᱧᱟᱭ ᱱᱩᱭ ᱥᱟᱞᱟᱜ, ᱩᱱᱤ ᱦᱚᱲ ᱴᱷᱮᱱ ᱦᱚᱦᱚᱣᱟᱭ ᱜᱮ᱾ ᱢᱮᱱᱫᱚ ᱤᱧ ᱪᱷᱩᱴᱠᱤ ᱟᱭᱳ, ᱩᱱᱤ ᱜᱮ ᱱᱚᱣᱟ ᱱᱟᱴ ᱨᱤᱱᱤᱡ ᱜᱚᱵᱚᱨᱫᱷᱚᱱ ᱠᱟᱱᱟᱭ, ᱩᱱᱤ ᱜᱮ ᱦᱮᱰ ᱵᱷᱤᱞᱤᱭᱟᱱ ᱠᱟᱱᱟᱭ᱾ ᱦᱟᱯᱮ, ᱩᱱᱤ ᱜᱤᱧ ᱦᱚᱦᱚᱣᱟᱭᱟ ᱱᱤᱛᱚᱜ᱾ ᱦᱚᱦᱚ ᱠᱟᱛᱮ ᱩᱱᱤ ᱜᱤᱧ ᱢᱮᱛᱟᱭᱟ, ᱟᱢ ᱥᱟᱢᱵᱲᱟᱭ ᱢᱮ᱾ ᱤᱧ ᱫᱚ ᱵᱟᱹᱧ ᱥᱟᱢᱵᱲᱟᱣ ᱫᱟᱲᱮᱭᱟᱭᱟ᱾ ᱱᱚᱜᱼᱚᱭ ᱱᱚᱝᱠᱟ ᱱᱩᱭᱮ ᱛᱟᱦᱮᱱ ᱠᱷᱟᱱ ᱫᱚ ᱞᱮᱵᱮᱫ ᱞᱚᱴᱚᱢ ᱤᱫᱤᱭᱤᱧᱟᱭ ᱤᱧ ᱫᱚ᱾ ᱯᱷᱳᱱᱤᱧ ᱩᱰᱩᱠ ᱞᱟᱹᱜᱤᱫ᱾ ᱯᱷᱳᱱ ᱱᱚᱣᱟ ᱠᱟᱨᱴᱩᱱᱤᱧ ᱧᱮᱞᱟ, ᱫᱮ ᱯᱷᱳᱱ, ᱯᱷᱳᱱ ᱫᱮ᱾ ᱯᱷᱳᱱ ᱫᱮ᱾ ᱦᱮᱸ? ᱫᱮ, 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 ᱫᱮ᱾ ᱱᱚᱛᱮ ᱢᱮ, ᱫᱮ, ᱫᱮ᱾ ᱦᱟᱯᱮ, ᱦᱟᱯᱮ, ᱟᱢ ᱵᱟᱠᱷᱨᱟ ᱫᱚ ᱵᱟᱝ᱾ ᱫᱮ, ᱠᱟᱨᱴᱩᱱᱤᱧ ᱧᱮᱞᱟ, ᱱᱚᱛᱮ ᱢᱮ᱾ ᱦᱟᱯᱮ, ᱟᱢ ᱵᱟᱠᱷᱨᱟ ᱠᱚᱫᱚ ᱵᱟᱹᱧ ᱚᱰᱚᱠ ᱠᱟᱜᱼᱟ, ᱤᱧ ᱯᱷᱳᱱᱟᱭ ᱜᱮ, ᱤᱧ᱾ ᱫᱮᱠᱷᱟᱣᱟᱹᱧ ᱢᱮ ᱤᱧ ᱢᱟ᱾ ᱦᱟᱯᱮ, ᱤᱧ ᱟᱭᱳᱧ ᱯᱷᱳᱱᱟᱭ ᱜᱮ᱾ ᱚᱠᱟᱨᱮ ᱢᱮᱱᱟᱭᱟ ᱛᱮ ᱟᱢ ᱟᱭᱳ ᱫᱚ? ᱯᱷᱳᱱᱟᱭ ᱜᱤᱧ᱾ ᱠᱷᱟᱹᱡᱟᱹᱲᱤ ᱠᱚ ᱪᱟᱵᱟᱭᱮᱱ ᱛᱤᱧᱟ᱾ ᱦᱮᱞᱳ, ᱦᱮᱞᱳ, ᱤᱭᱟᱹ, ᱚᱠᱟᱨᱮ ᱟᱢ ᱫᱚ? ᱪᱮᱫ? ᱟᱢ ᱫᱚ ᱥᱳᱨᱩᱢ ᱨᱮ? ᱪᱤᱠᱟᱹᱭᱟᱢ ᱚᱸᱰᱮ? ᱮ ᱵᱟᱯ ᱨᱮ᱾ ᱮᱭᱳ, ᱤᱧ ᱫᱚ ᱱᱚᱰᱮ ᱡᱟᱦᱟᱸᱧ ᱦᱚᱞᱚ ᱠᱚᱪᱚᱜ ᱠᱟᱱᱟ ᱥᱮ, ᱚᱱᱟ ᱫᱚ ᱤᱧ ᱜᱤᱧ ᱵᱟᱲᱟᱭᱟ᱾ ᱟᱢ ᱫᱚ ᱦᱟᱸᱰᱮ ᱠᱟᱨ ᱜᱟᱹᱰᱤ ᱠᱤᱨᱤᱧᱮᱢ ᱪᱟᱞᱟᱣ ᱟᱠᱟᱱᱟ ᱵᱟ? ᱪᱮᱫ ᱤᱧ ᱞᱟᱹᱭᱟ ᱢᱟᱥᱮ? ᱟᱢ ᱞᱚᱜᱚᱱ ᱦᱤᱡᱩᱜ ᱢᱮ, ᱞᱚᱜᱚᱱ ᱦᱤᱡᱩᱜ ᱢᱮ, ᱟᱨ ᱵᱟᱝᱠᱷᱟᱱ ᱫᱚ ᱤᱧ ᱫᱚ ᱱᱚᱰᱮ ᱠᱷᱚᱡ ᱢᱟᱢᱩ ᱚᱲᱟᱜ ᱵᱟᱹᱧ ᱥᱮᱱᱚᱜᱼᱟ, ᱱᱚᱰᱮ ᱜᱤᱧ ᱛᱟᱦᱮᱱᱟ, ᱱᱚᱰᱮ ᱠᱷᱚᱡ ᱵᱟᱹᱧ ᱞᱟᱲᱟᱜᱼᱟ᱾ ᱟᱨ ᱢᱟᱢᱩ ᱛᱟᱠᱚ ᱨᱮᱱ ᱩᱱᱠᱩ ᱠᱟᱰᱟ ᱰᱟᱹᱝᱨᱤ ᱠᱚ ᱡᱟᱦᱟᱸᱭᱮᱱ ᱜᱮ, ᱤᱧ ᱫᱚ ᱜᱩᱯᱤ ᱦᱚᱸ ᱵᱟᱹᱧ ᱜᱩᱯᱤ ᱠᱚᱣᱟ, ᱢᱟᱢᱩ ᱚᱲᱟᱜ ᱰᱟᱹᱝᱨᱤ ᱜᱩᱯᱤ ᱫᱚ ᱵᱟᱹᱧ ᱥᱮᱱᱚᱜᱼᱟ᱾ ᱢᱟᱧ ᱫᱚᱦᱚᱭᱮᱫᱼᱟ᱾ अरे बेटा, बेटा, हाँ। क्या हुआ? क्या हुआ तेरा? तेरा क्या हुआ? ᱮ ᱜᱚ, ᱦᱮᱸ᱾ ᱟᱭᱳ ᱢᱟ ᱦᱩᱣᱟᱹ ᱦᱩᱣᱟᱹ ᱛᱩᱭᱩ ᱞᱮᱠᱟᱭ ᱨᱟᱜᱮᱫ ᱫᱚ᱾ ᱦᱩᱣᱟᱹ ᱦᱩᱣᱟᱹ, ᱦᱩᱣᱟᱹ, ᱮ ᱜᱚ, ᱟᱸᱡᱚᱢ ᱢᱮ᱾ ᱟᱢ ᱫᱚ ᱪᱮᱫ ᱤᱧ ᱢᱮᱛᱟᱢᱟ? ᱟᱭᱳ ᱫᱚ ᱵᱟᱭ ᱦᱩᱣᱟᱹ ᱦᱩᱣᱟᱹᱜ ᱠᱟᱱᱟᱭ, ᱵᱩᱡᱷᱟᱹᱣ? ᱟᱫᱚ? ᱛᱩᱭᱩ ᱫᱚ ᱵᱟᱝ ᱠᱟᱱᱟᱭ᱾ ᱩᱱᱤ ᱫᱚ ᱦᱤᱱᱫᱤ ᱛᱮ ᱢᱤᱛᱟᱹᱧ ᱠᱟᱱᱟ, ᱟᱢ ᱫᱚ ᱦᱤᱱᱫᱤ ᱨᱚᱲ ᱠᱚᱫᱚ ᱵᱟᱢ ᱵᱟᱲᱟᱭᱟ᱾ ᱦᱤᱱᱫᱤ ᱫᱚ ᱩᱱᱤ ᱫᱚ ᱦᱩᱣᱟᱹᱭ ᱞᱟᱹᱭ ᱠᱮᱭᱟ, ᱦᱩᱣᱟᱹ, ᱠᱭᱟ ᱦᱩᱣᱟᱹ? ᱦᱮᱸ, ᱵᱮᱴᱟ᱾ ᱦᱳᱭᱛᱚ ᱛᱩᱭᱩ ᱨᱟᱜ ᱞᱮᱠᱟ ᱟᱸᱡᱚᱢᱚᱜ ᱠᱟᱱᱟ᱾ ᱚᱱᱠᱟ ᱟᱸᱡᱚᱢᱚᱜ ᱠᱟᱱᱟ, ᱚᱱᱟ ᱫᱚ ᱛᱩᱭᱩ ᱨᱟᱜ ᱫᱚ ᱵᱟᱝ, ᱚᱱᱟ ᱫᱚ ᱨᱚᱲ ᱠᱟᱱᱟ᱾ ᱟᱪᱪᱷᱟ, ᱟᱭᱳ᱾ ᱟᱹᱰᱤ ᱪᱚᱨᱚᱠ ᱥᱟᱭᱟ ᱛᱟᱭ ᱫᱚ, ᱥᱟᱭᱟ᱾ ᱥᱟᱭᱟ ᱫᱚ ᱵᱟᱝ ᱠᱟᱱᱟ᱾ ᱟᱭᱳ ᱫᱚ ᱠᱟᱹᱴᱤᱡ ᱮ ᱵᱷᱤᱞᱤᱭᱟᱱ ᱞᱮᱠᱟᱱ ᱦᱚᱲ ᱠᱟᱱᱟᱭ, ᱵᱩᱡᱷᱟᱹᱣ? ᱚᱱᱟ ᱠᱷᱟᱹᱛᱤᱨ ᱩᱱᱤ ᱫᱚ ᱞᱩᱝᱜᱤ ᱦᱚᱨᱚᱜ ᱠᱟᱛᱮ ᱮ ᱫᱟᱬᱟ ᱵᱟᱲᱟᱭᱮᱫᱼᱟ᱾ ᱚ ᱦᱚᱸ᱾ ᱵᱷᱤᱞᱤᱭᱟᱱ ᱞᱮᱠᱟᱱ ᱦᱚᱲ ᱠᱷᱟᱹᱛᱤᱨ ᱞᱩᱝᱜᱤᱢ ᱦᱚᱨᱚᱜ ᱠᱟᱜᱼᱟ, ᱵᱟᱭᱳ? ᱦᱮᱸ᱾ ᱦᱮᱸ? ᱦᱮᱸ᱾ ᱪᱮᱫ ᱤᱧ ᱞᱟᱹᱭᱟ? ᱟᱨᱮ ᱪᱷᱳᱲ ᱱᱟ᱾ ᱪᱮᱫ ᱤᱧ ᱞᱟᱹᱭᱟ ᱢᱟᱥᱮ? ᱟᱢ ᱫᱚ ᱵᱷᱤᱞᱤᱭᱟᱱ ᱠᱷᱚᱡ ᱵᱟᱢ ᱦᱤᱨᱳ ᱫᱟᱲᱮᱭᱟᱜᱼᱟ᱾ अरे बेटा, समझने की बात कर। ये मेरा साया है। ᱥᱟᱭᱟ ᱞᱩᱝᱜᱤ ᱠᱟᱱᱟ, ᱥᱟᱭᱟᱭ ᱞᱟᱹᱭᱮᱜᱼᱟ᱾ ᱞᱩᱝᱜᱤ ᱦᱚᱸ ᱥᱟᱭᱟᱭ ᱨᱚᱥᱟᱜ ᱠᱟᱱᱟ᱾ ᱟᱪᱪᱷᱟ ᱭᱳ, ᱚᱠᱟᱛᱮᱢ ᱪᱟᱞᱟᱣ ᱞᱮᱱᱟ ᱢᱟᱥᱮ? ᱤᱧ ᱱᱚᱜᱼᱚᱭ ᱢᱟᱢᱩ ᱚᱲᱟᱜ ᱮᱢ ᱵᱷᱮᱡᱟᱧ ᱠᱟᱱᱟ ᱱᱩᱭ ᱥᱟᱞᱟᱜ, ᱟᱢ ᱫᱚ ᱚᱠᱟᱛᱮᱢ ᱪᱟᱞᱟᱣ? अरे बेटा, तू नहीं समझ सके, हम शोरूम गया था। ᱟᱨᱮ ᱥᱚ ᱠᱟᱱᱟ, ᱪᱷᱤ, ᱪᱷᱤ᱾ ᱦᱮᱭ, ᱪᱷᱟᱲ, ᱦᱟᱯᱮ᱾ ᱥᱚ, ᱤᱡ ᱥᱚ ᱠᱟᱱᱟ, ᱥᱳᱨᱩᱢ ᱮ ᱞᱟᱹᱭᱮᱜᱼᱟ᱾ ᱚᱱᱟ ᱫᱚ ᱤᱡ ᱪᱮᱫ? ᱥᱚ ᱠᱟᱱᱟᱭ ᱞᱟᱹᱭᱮᱜᱼᱟ᱾ ᱥᱳᱨᱩᱢ, ᱜᱟᱹᱰᱤ ᱢᱚᱴᱚᱨ ᱥᱳᱨᱩᱢ ᱵᱟ᱾ ᱦᱮᱸ, ᱦᱮᱸ᱾ ᱟᱫᱚ कार खरीदने के लिए गया था। ᱦᱮᱸ? ᱦᱮᱸ᱾ ᱟᱹᱞᱤᱧ ᱫᱚ ᱛᱟᱲᱟᱢ ᱛᱮᱢ ᱵᱷᱮᱡᱟ ᱠᱟᱜ ᱞᱤᱧᱟ ᱟᱨ ᱟᱢ ᱫᱚ ᱠᱟᱨ ᱛᱮᱢ ᱦᱤᱡᱩᱜ ᱞᱟᱹᱜᱤᱫ? अरे नहीं बेटा, हाँ? वो भी तेरे लिए। हैं? वो भी तेरे लिए। मेरे लिए? हाँ। मेरे लिए बा? हाँ, हाँ। ए हे, ᱢᱮᱨᱮ ᱞᱤᱭᱮ᱾ ᱟᱫᱚ ᱠᱟᱨᱮᱢ ᱠᱤᱨᱤᱧᱟ, ᱯᱩᱭᱥᱟᱹ ᱚᱠᱟᱨᱮᱢ ᱧᱟᱢ ᱠᱮᱫ ᱛᱮ? ᱦᱮᱸ? वो जो ये दिए थे, क्या बोलते हो? क्या वो जो गनंग, गनंग। ᱜᱚᱱᱚᱝ? हाँ। ᱜᱚᱱᱚᱝ ᱯᱩᱭᱥᱟᱹ? हाँ। ᱜᱚᱱᱚᱝ ᱢᱟ ᱠᱩᱲᱤ ᱦᱚᱲ ᱠᱚ ᱧᱟᱢ ᱠᱮᱭᱟ ᱥᱮ? ᱟᱞᱟᱝ ᱞᱟᱝ ᱮᱢ ᱠᱮᱭᱟ ᱥᱮ? ᱟᱫᱚ ᱟᱢ ᱫᱚ ᱪᱤᱠᱟᱹᱛᱮ ᱩᱞᱴᱟᱹ ᱫᱚᱢ ᱧᱟᱢ? नहीं बेटा, उसने दिए थे। ᱩᱱᱠᱩ ᱠᱚ ᱮᱢ ᱞᱮᱫ? हाँ। ᱟᱪᱪᱷᱟ, ᱟᱪᱪᱷᱟ, ᱟᱪᱪᱷᱟ᱾ ᱟᱪᱪᱷᱟᱧ ᱵᱩᱡᱷᱟᱹᱣ ᱧᱟᱢ ᱠᱮᱫᱟ᱾ ᱦᱟᱯᱮ, ᱦᱟᱯᱮ, ᱛᱷᱤᱨ ᱦᱟᱛᱟᱲᱚᱜ ᱢᱮ᱾ ᱵᱩᱡᱷᱟᱹᱣ ᱠᱮᱜ ᱤᱧ, ᱡᱷᱚᱛᱚ ᱠᱟᱛᱷᱟᱧ ᱵᱩᱡᱷᱟᱹᱣ ᱠᱮᱜᱼᱟ᱾ क्या? ᱢᱟᱱᱮ, ᱤᱭᱟᱹ ᱢᱟᱱᱴᱟᱞ ᱦᱮ, ᱦᱮᱸ? हाँ। ये ᱢᱟᱱᱴᱟᱞ ᱦᱮ᱾ तो ᱤᱧ ᱥᱟᱞᱟᱜ ᱥᱟᱫᱤ ᱠᱟᱨ ᱫᱤᱭᱟ, ᱢᱟᱱᱮ ᱤᱧ ᱵᱚᱠᱟ ᱟᱫᱢᱤ ᱦᱮ, ᱥᱟᱫᱤ ᱠᱟᱨ ᱫᱤᱭᱟ, ᱩᱥᱠᱮ ᱵᱚᱫᱞᱮ ᱰᱤᱢᱟᱱᱰ ᱦᱟᱛᱟᱣ ᱠᱟᱨ ᱫᱤᱭᱟ᱾ नहीं बेटा, डिमांड तू मेरा सोना बेटा है। ᱦᱟᱛᱟᱣ ᱠᱟᱨ ᱫᱤᱭᱟ, ᱟᱨ ᱟᱵᱷᱤ ᱦᱟᱢᱠᱚ ᱤᱭᱟᱹ ᱰᱟᱝᱨᱤ ᱜᱩᱯᱤ ᱵᱷᱮᱡᱟ ᱠᱟᱨ ᱫᱤᱭᱟ᱾ अरे किसने बोला? ᱢᱟᱢᱚ ᱚᱲᱟᱜ ᱵᱷᱮᱡᱟ ᱠᱟᱨ ᱫᱤᱭᱟ᱾ अरे नहीं, तू मेरे प्यारे बेटा। ᱯᱭᱟᱨᱮ, ᱯᱭᱟᱨᱮ ᱵᱮᱴᱟ, ᱯᱭᱟᱨᱮ ᱵᱮᱴᱟ, ᱤᱧ ᱫᱚ ᱵᱟᱹᱧ ᱥᱟᱢᱵᱲᱟᱣ ᱫᱟᱲᱮᱭᱟᱭᱟ ᱱᱩᱭ ᱫᱚ᱾ ᱱᱩᱭ ᱫᱚ ᱟᱠᱚ ᱚᱲᱟᱜ ᱤᱫᱤ ᱛᱮ ᱢᱮᱛᱟᱭ ᱢᱮ, ᱱᱩᱭ ᱫᱚᱭ ᱵᱟᱹᱜᱤ ᱠᱮᱫᱮᱭᱟ, ᱱᱩᱭ ᱫᱚᱭ ᱪᱷᱟᱹᱰᱩᱭ ᱠᱮᱫᱮᱭᱟ᱾ ᱟᱫᱚ ᱛᱮᱦᱮᱧ ᱫᱚ ᱪᱟᱵᱟᱭᱮᱱᱟ ᱥᱟᱹᱜᱟᱹᱭ, ᱪᱟᱵᱟᱭᱮᱱᱟ, ᱤᱧ ᱫᱚ ᱚᱲᱟᱜ ᱤᱧ ᱨᱩᱣᱟᱹᱲᱟ᱾ बिल्कुल नहीं। हैं? बेटा, तुझे मामा घर नहीं जाएगा ना, मामा गुस्सा करेगा। गुस्सा। चलो बेटा, चलो, डंगरी गुप्पी करना है। ᱰᱟᱝᱨᱤ ᱜᱩᱯᱤ ᱠᱚ ᱵᱷᱮᱡᱟᱧ ᱠᱟᱱᱟ ᱢᱟᱢᱚ ᱚᱲᱟᱜ᱾ ᱪᱮᱫ ᱤᱧ ᱮ ᱜᱚ, ᱦᱮᱸ? ᱚᱠᱟ ᱛᱮᱞᱟᱝ ᱪᱟᱞᱟᱜ ᱠᱟᱱᱛᱮ? ᱟᱞᱟᱝ ᱚᱠᱟ ᱛᱮᱞᱟᱝ ᱥᱮᱱᱚᱜ ᱠᱟᱱᱟ? ᱱᱩᱭ ᱵᱟᱢ ᱧᱮᱞ ᱠᱟᱱᱟ? ᱱᱩᱭ ᱪᱷᱩᱴᱠᱤ ᱟᱭᱳ, ᱤᱧ ᱫᱚᱭ ᱵᱷᱮᱡᱟᱧ ᱠᱟᱱᱟᱭ ᱢᱟᱢᱚ ᱚᱲᱟᱜ ᱰᱟᱝᱨᱤ ᱜᱩᱯᱤ᱾